ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱷᱟᱞᱤ ᱰᱩᱝᱨᱤ ᱥᱤᱫᱩ ᱠᱟᱹᱱᱦᱩ ᱢᱤᱥᱚᱱ ᱨᱮᱱ ᱠᱟᱹᱨᱤᱜᱚᱞ ᱱᱚᱨᱮᱱ ᱦᱟᱸᱥᱫᱟᱜ ᱦᱚᱸ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱴᱷᱩᱨᱜᱟ ᱯᱨᱚᱡᱮᱠᱴ ᱵᱤᱨᱩᱫᱽ ᱨᱮ ᱞᱟᱦᱟ ᱦᱮᱡ ᱮᱱᱟᱭ᱾ ᱯᱨᱚᱡᱮᱠᱴ ᱥᱟᱹᱨᱤ ᱞᱮᱱᱠᱷᱟᱱ ᱯᱩᱴᱩᱨ ᱪᱟᱵᱟᱜᱼᱟ ᱱᱟᱯᱟᱭ ᱟᱡᱚᱫᱤᱭᱟᱹ ᱵᱩᱨᱩ ᱵᱤᱨ᱾ ᱵᱤᱨ ᱨᱮᱱ ᱡᱤᱵᱽᱼᱡᱤᱭᱟᱹᱞᱤ ᱫᱟᱭᱟ ᱜᱮᱠᱚ ᱴᱟᱹᱨᱚᱜᱼᱟ᱾ ᱵᱩᱨᱩ ᱨᱮᱱ ᱡᱟᱹᱛ ᱵᱷᱟᱭ ᱦᱚᱸᱠᱚ ᱞᱟᱜᱟ ᱟᱹᱪᱩᱜ ᱛᱟᱵᱚᱱᱟ᱾ ᱟᱡᱚᱫᱤᱭᱟᱹ ᱵᱩᱨᱩ ᱨᱮ ᱯᱨᱚᱡᱮᱠᱴ, ᱫᱷᱟᱹᱨᱛᱤ ᱨᱮᱱ ᱟᱹᱫᱤᱵᱟᱹᱥᱤ ᱠᱚᱣᱟᱜ ᱵᱷᱟᱵᱽᱱᱟ ᱩᱭᱦᱟᱹᱨ ᱮᱫᱟ ᱠᱚ ᱠᱚᱢ ᱵᱮᱥᱤ ᱥᱟᱱᱟᱢ ᱠᱚᱜᱮ᱾ ᱯᱟᱨᱚᱢᱮᱱ ᱤᱝᱨᱮᱡᱤ 24 ᱟᱜᱚᱥᱴ 2021 ᱦᱤᱞᱳᱜ ᱟᱡᱚᱫᱤᱭᱟᱹ ᱵᱩᱨᱩ ᱪᱮᱛᱟᱱ ᱵᱷᱩᱭᱜᱷᱚᱨᱟ ᱪᱟᱸᱜᱟ ᱢᱟᱛᱠᱚᱢ ᱢᱳᱲ ᱨᱮ ᱯᱨᱚᱠᱨᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚ ᱨᱮᱱᱟᱜ ᱢᱤᱫ ᱫᱩᱯᱲᱩᱵ ᱮ ᱦᱚᱦᱚ ᱞᱮᱫᱟ ᱟᱡᱚᱫᱤᱭᱟᱹ ᱵᱩᱨᱩ ᱵᱟᱧᱪᱟᱣ ᱨᱮᱱ ᱢᱤᱫ ᱟᱹᱭᱩᱨᱤᱭᱟᱹ ᱢᱟᱱᱚᱛᱟᱱ ᱥᱩᱯᱮᱱ ᱦᱮᱢᱵᱨᱚᱢ ᱜᱚᱢᱠᱮ᱾ ᱱᱚᱣᱟ ᱫᱩᱯᱲᱩᱵ ᱫᱚ ᱛᱟᱦᱮᱸ ᱠᱟᱱᱟ ᱟᱡᱚᱫᱤᱭᱟᱹ ᱵᱩᱨᱩ ᱨᱮ ᱵᱮᱱᱟᱣ ᱠᱚ ᱠᱩᱨᱩᱢᱩᱴᱩ ᱟᱠᱟᱫ ᱟᱨᱦᱚᱸ ᱯᱮᱭᱟ ᱯᱮᱭᱟ ᱯᱨᱚᱡᱮᱠᱴ, ᱚᱱᱟ ᱵᱚᱱᱫᱚ ᱠᱟᱛᱮᱫ ᱪᱤᱠᱟᱹᱛᱮ ᱥᱟᱱᱛᱟᱲ ᱥᱟᱶᱛᱟ ᱨᱮᱱᱟᱜ ᱡᱟᱹᱛᱤᱭᱟᱹ ᱩᱯᱨᱩᱢ ᱴᱷᱟᱶ ᱟᱡᱚᱫᱤᱭᱟᱹ ᱵᱩᱨᱩ ᱫᱚᱵᱚᱱ ᱵᱟᱧᱪᱟᱣ ᱫᱟᱲᱮᱭᱟᱜᱼᱟ ᱟᱨ ᱵᱩᱨᱩ ᱨᱮᱱᱟᱜ ᱟᱛᱳ ᱥᱟᱸᱜᱷᱟᱨ ᱠᱟᱹᱢᱤᱦᱚᱨᱟ ᱥᱟᱹᱛ ᱥᱟᱯᱲᱟᱣ᱾ ᱱᱚᱣᱟ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱩᱨᱩᱞᱤᱭᱟᱹ ᱡᱮᱞᱟ ᱥᱚᱫᱚᱨ ᱛᱚᱞᱞᱟᱴ ᱠᱚᱱᱵᱷᱮᱱᱟᱨ ᱢᱟᱱᱚᱛᱟᱱ ᱢᱟᱪᱮᱫ ᱜᱚᱢᱠᱮ ᱥᱩᱥᱟᱹᱨᱤᱭᱟᱹ ᱨᱟᱡᱮᱥᱣᱚᱨ ᱴᱩᱰᱩ, ᱯᱚᱥᱪᱤᱢ ᱵᱟᱝᱞᱟ ᱯᱚᱱᱚᱛ ᱥᱚᱨᱠᱟᱨ ᱴᱷᱮᱱ ᱠᱷᱚᱱ ᱥᱟᱶᱛᱟ ᱥᱩᱥᱟᱹᱨᱤᱭᱟᱹ ᱥᱚᱢᱟᱡᱽ ᱫᱩᱞᱟᱹᱲᱤᱭᱟᱹ ᱞᱮᱠᱟᱛᱮ ᱢᱟᱹᱱᱟᱱ ᱥᱤᱨᱯᱟᱹ ᱦᱟᱢᱮᱴᱤᱡ ᱵᱷᱟᱞᱤᱰᱚᱝᱨᱤ ᱥᱤᱫᱩ ᱠᱟᱹᱱᱦᱩ ᱢᱤᱥᱚᱱ ᱨᱮᱱ ᱯᱷᱟᱣᱩᱱᱰᱟᱨ ᱥᱟᱶ ᱧᱩᱛᱩᱢᱟᱱ ᱥᱮᱨᱮᱧ ᱠᱟᱹᱨᱤᱜᱚᱞ ᱱᱚᱨᱮᱱ ᱦᱟᱸᱥᱫᱟ ᱥᱟᱶᱛᱮ ᱠᱟᱹᱴᱤᱡ ᱠᱟᱹᱴᱤᱡ ᱵᱟᱹᱵᱩ ᱛᱟᱠᱚ᱾ ᱦᱮᱸ, ᱛᱮᱦᱮᱧ ᱱᱚᱨᱮᱱ ᱦᱟᱸᱥᱫᱟ ᱜᱚᱢᱠᱮ, ᱡᱟᱦᱟᱸ ᱱᱤᱭᱟᱹ ᱵᱟᱨ ᱯᱩᱨᱚᱥᱠᱟᱨᱮ ᱧᱟᱢ ᱟᱠᱟᱫ ᱛᱟᱵᱚᱱᱟ ᱯᱚᱥᱪᱤᱢ ᱵᱟᱝᱞᱟ ᱯᱚᱱᱚᱛ ᱥᱚᱨᱠᱟᱨ ᱴᱷᱮᱱ ᱠᱷᱚᱱ, ᱩᱱᱤ ᱛᱮᱦᱮᱧ ᱟᱪᱠᱟ ᱜᱮ ᱟᱡᱚᱫᱤᱭᱟᱹ ᱵᱩᱨᱩ ᱨᱮ ᱟᱭᱟᱜ ᱢᱤᱥᱚᱱ ᱨᱮᱱ ᱜᱤᱫᱟᱹᱨ ᱟᱛᱮ ᱮ ᱥᱮᱴᱮᱨ ᱜᱚᱫ ᱟᱠᱟᱱᱟ ᱱᱚᱣᱟ ᱵᱷᱩᱧᱜᱚᱨᱟ ᱪᱟᱸᱜᱟ ᱢᱟᱛᱠᱚᱢ ᱰᱟᱹᱦᱤ ᱨᱮ᱾ ᱦᱮᱸ᱾ ᱟᱪᱪᱷᱟ ᱜᱚᱢᱠᱮ, ᱪᱮᱫ ᱵᱟᱠᱷᱨᱟ ᱛᱮ ᱱᱚᱰᱮ ᱥᱮᱴᱮᱨ ᱦᱩᱭᱱᱟ ᱜᱤᱫᱟᱹᱨ ᱯᱤᱫᱽᱨᱟᱹ ᱟᱛᱮ? ᱧᱮᱞ ᱵᱟᱹᱵᱩ, ᱵᱷᱩᱧ ᱫᱷᱟᱨᱟ ᱪᱟᱸᱜᱟ ᱢᱟᱛᱠᱚᱢ, ᱱᱚᱣᱟ ᱜᱮ ᱤᱧᱟᱹᱜ ᱡᱟᱱᱟᱢ ᱰᱤᱸᱰᱟ ᱠᱟᱱ ᱛᱤᱧᱟᱹ᱾ ᱦᱚᱭᱛᱳ ᱟᱯᱮ ᱵᱟᱯᱮ ᱵᱟᱰᱟᱭ ᱜᱮᱭᱟ, ᱤᱧᱟᱹᱜ ᱱᱚᱣᱟ ᱡᱟᱱᱟᱢ ᱰᱤᱸᱰᱟ ᱠᱟᱱ ᱛᱤᱧᱟᱹ ᱱᱚᱣᱟ᱾ ᱛᱚᱵᱮ ᱡᱮ ᱦᱤᱥᱟᱹᱵ ᱤᱧ ᱵᱟᱵᱟᱭ ᱪᱟᱞᱟᱣ ᱠᱟᱱᱟ, ᱚᱱᱟ ᱞᱟᱛᱟᱨ ᱨᱮ ᱛᱟᱦᱮᱱ ᱠᱟᱱᱟ, ᱤᱧ ᱦᱚᱸ ᱛᱚ ᱟᱨ ᱚᱸᱰᱮ ᱵᱟᱹᱧ ᱛᱟᱦᱮᱱᱟ, ᱤᱧ ᱦᱚᱸ ᱥᱤᱫᱩ ᱠᱟᱹᱱᱦᱩ ᱢᱤᱥᱚᱱᱤᱧ ᱪᱟᱞᱟᱣᱟ, ᱵᱩᱨᱩ ᱡᱟᱯᱟᱜ ᱨᱮᱜᱮᱧ ᱛᱟᱦᱮᱱᱟ᱾ ᱟᱫᱚ ᱱᱚᱜᱼᱚᱭ ᱡᱮ ᱵᱩᱨᱩ ᱨᱮ, ᱟᱵᱚᱨᱮᱱ ᱵᱩᱨᱩ ᱨᱮ ᱟᱭᱢᱟ ᱦᱚᱲ ᱢᱮᱱᱟᱜ ᱠᱚ ᱛᱟᱵᱚᱱᱟ, ᱟᱵᱚᱨᱮᱱ ᱮᱠᱷᱮᱱ ᱥᱟᱱᱛᱟᱲ ᱟᱹᱫᱤᱵᱟᱹᱥᱤ ᱦᱚᱲ ᱢᱮᱱᱟᱜ ᱠᱚᱣᱟ᱾ ᱟᱫᱚ ᱵᱩᱨᱩ ᱨᱮ ᱟᱹᱰᱤ ᱠᱤᱪᱷᱩ ᱟᱸᱡᱚᱢᱚᱜ ᱠᱟᱱᱟ ᱡᱮ ᱫᱟᱨᱮ ᱠᱚ ᱢᱟᱜ ᱪᱟᱵᱟᱭᱮᱫᱟ, ᱵᱩᱨᱩ ᱠᱚ ᱪᱟᱵᱟᱭᱮᱫᱟ, ᱱᱚᱝᱠᱟᱜ ᱠᱟᱱᱟ, ᱦᱟᱱᱠᱟᱜ ᱠᱟᱱᱟ᱾ ᱟᱫᱚ ᱫᱟᱭᱟ ᱫᱩᱞᱟᱹᱲ ᱫᱚ ᱢᱮᱱᱟᱜ ᱜᱮᱭᱟ ᱥᱮ, ᱤᱧ ᱟᱯᱟᱛᱚᱛᱚ ᱵᱟᱹᱧ ᱛᱟᱦᱮᱱᱟ ᱵᱷᱩᱧᱫᱷᱟᱨᱟ ᱨᱮ᱾ ᱤᱧ ᱦᱚᱯᱚᱱ ᱵᱟ ᱛᱟᱠᱚ ᱢᱮᱱᱟᱜ ᱠᱚᱣᱟ ᱞᱚᱯᱚᱝ ᱜᱷᱩᱴᱩ ᱨᱮ, ᱱᱚᱸᱰᱮ ᱦᱚᱸ ᱢᱮᱱᱟᱜ ᱠᱚᱣᱟ ᱤᱧ ᱦᱟᱲᱟᱢ ᱵᱟ ᱛᱟᱠᱚ᱾ ᱟᱫᱚ ᱱᱤᱛᱚᱜ ᱵᱟᱹᱧ ᱛᱟᱦᱮᱱ ᱨᱮᱦᱚᱸ ᱛᱚ ᱤᱧᱟᱹᱜ ᱛᱚ ᱢᱤᱫᱴᱮᱡ ᱫᱟᱭᱟ ᱫᱩᱞᱟᱹᱲ, ᱢᱤᱫᱴᱮᱡ ᱵᱩᱨᱩ ᱟᱡᱳᱫᱤᱭᱟᱹ ᱢᱤᱫᱴᱮᱡ ᱥᱚᱱᱢᱟᱱᱤᱭᱚ ᱡᱟᱭᱜᱟ ᱠᱟᱱᱟ, ᱱᱚᱣᱟ ᱧᱩᱛᱩᱢᱟᱱᱤᱡ ᱡᱟᱭᱜᱟ ᱠᱟᱱᱟ ᱟᱡᱳᱫᱤᱭᱟᱹ ᱵᱩᱨᱩ, ᱟᱡᱳᱫᱤᱭᱟᱹ ᱫᱷᱟᱢ᱾ ᱟᱫᱚ ᱱᱚᱣᱟ ᱡᱩᱫᱤ ᱱᱚᱣᱟ ᱯᱨᱚᱠᱨᱤᱛᱤ, ᱥᱚᱝᱥᱠᱨᱤᱛᱤ, ᱥᱟᱦᱤᱛᱛᱚ, ᱞᱟᱭᱼᱞᱟᱠᱪᱟᱨ ᱡᱩᱫᱤ ᱟᱫᱚᱜᱼᱟ, ᱫᱷᱚᱝᱥᱚᱜᱼᱟ, ᱛᱚ ᱱᱚᱣᱟ ᱞᱟᱹᱜᱤᱫ ᱛᱤᱸᱜᱩ ᱫᱟᱨᱟᱢ ᱛᱚ ᱠᱷᱚᱡᱽ ᱠᱷᱚᱵᱚᱨ ᱛᱚ ᱦᱟᱛᱟᱣ ᱦᱩᱭᱩᱜᱼᱟ᱾ ᱴᱷᱤᱠ, ᱴᱷᱤᱠ᱾ ᱱᱚᱣᱟ ᱞᱟᱹᱜᱤᱫ ᱜᱮ ᱦᱮᱡ ᱥᱮᱴᱮᱨ᱾ ᱟᱪᱪᱷᱟ᱾ ᱱᱚᱣᱟ ᱜᱮ ᱦᱩᱭᱩᱜ ᱠᱟᱱᱟ᱾ ᱟᱨ ᱥᱟᱶᱛᱮ ᱡᱟᱦᱟᱸᱭ ᱱᱩᱠᱩ ᱢᱮᱱᱟᱜ ᱠᱚᱣᱟ, ᱚᱱᱟ ᱫᱚ ᱟᱢᱟᱜ ᱢᱤᱥᱚᱱ ᱨᱮᱱ ᱜᱮ ᱠᱟᱱᱟ ᱠᱚ? ᱤᱧᱟᱹᱜ ᱢᱤᱥᱚᱱ ᱨᱮᱱ ᱜᱮ ᱜᱤᱫᱽᱨᱟᱹ ᱠᱟᱱᱟ ᱠᱚ᱾ ᱵᱟᱹᱵᱩ ᱢᱤᱫᱴᱟᱝ, ᱟᱢᱟᱜ ᱪᱮᱫ ᱧᱩᱛᱩᱢ ᱛᱟᱢ? ᱠᱟᱧᱪᱚᱱ ᱠᱩᱢᱟᱨ᱾ ᱟᱨ ᱟᱢ ᱵᱟᱵᱟᱣᱟᱜ ᱧᱩᱛᱩᱢ? ᱞᱟᱞ ᱢᱳᱦᱚᱱ ᱠᱩᱢᱟᱨ᱾ ᱟᱨ ᱪᱮᱫ ᱠᱞᱟᱥ ᱨᱮᱢ ᱯᱟᱲᱦᱟᱜᱼᱟ? 3᱾ ᱟᱪᱪᱷᱟ, ᱫᱤᱠᱩ ᱜᱤᱫᱽᱨᱟᱹ ᱦᱚᱸ ᱟᱵᱚ ᱥᱟᱱᱛᱟᱲ ᱛᱮ ᱟᱹᱰᱤ ᱪᱮᱦᱨᱟᱢ ᱥᱮᱬᱟ ᱟᱠᱟᱫᱮᱭᱟ᱾ ᱩᱱᱠᱩ ᱠᱚ ᱪᱮᱫ ᱮᱫᱟ, ᱢᱮᱱᱟᱜ ᱠᱚᱣᱟ ᱨᱮᱸᱜᱮᱡ ᱚᱨᱮᱡ᱾ ᱥᱤᱜᱟᱨ ᱪᱚᱱᱫᱨᱚ ᱥᱚᱨᱮᱱ᱾ ᱟᱪᱪᱷᱟ, ᱪᱮᱫ ᱨᱮᱢ ᱯᱟᱲᱦᱟᱜᱼᱟ? 4᱾ ᱟᱢᱟᱜ? ᱵᱤᱫᱽᱫᱩᱛ ᱦᱮᱢᱵᱨᱚᱢ᱾ ᱪᱮᱫ ᱨᱮᱢ ᱯᱟᱲᱦᱟᱜᱼᱟ? 7᱾ ᱟᱢᱟᱜ? ᱥᱤᱵᱤᱞ ᱦᱟᱸᱥᱫᱟ᱾ ᱪᱮᱫ ᱨᱮᱢ ᱯᱟᱲᱦᱟᱜᱼᱟ? 7᱾ ᱟᱪᱪᱷᱟ, ᱟᱢᱟᱜ? ᱢᱚᱝᱜᱚᱞ ᱦᱟᱸᱥᱫᱟ᱾ ᱪᱮᱫ ᱨᱮᱢ ᱯᱟᱲᱦᱟᱜᱼᱟ? ᱵᱟᱦ, ᱠᱷᱩᱵ ᱵᱷᱟᱞᱮ᱾ ᱟᱫᱚ ᱱᱩᱠᱩ ᱦᱚᱸ ᱠᱚ ᱢᱤᱥᱚᱱ ᱠᱚ ᱦᱤᱡᱩᱜ ᱠᱟᱱᱟ, ᱟᱫᱚᱧ ᱢᱮᱱᱫᱟ ᱫᱮᱞᱟ ᱵᱚᱱ, ᱱᱩᱠᱩ ᱦᱚᱸ ᱛᱚ ᱥᱤᱫᱩ ᱠᱟᱹᱱᱦᱩ ᱢᱤᱥᱚᱱ ᱨᱮᱱ ᱠᱟᱱᱟ ᱠᱚ, ᱱᱩᱠᱩ ᱦᱟᱯᱮᱱ ᱫᱤᱱ ᱨᱮᱱ ᱦᱩᱞᱜᱟᱹᱨᱤᱭᱟᱹ᱾ ᱟᱫᱚ ᱱᱩᱠᱩ ᱦᱚᱸᱠᱚ ᱧᱮᱞ ᱢᱟ, ᱵᱩᱡᱽ ᱢᱟᱠᱚ, ᱪᱮᱫ ᱢᱟᱠᱚ, ᱩᱫᱩᱜ ᱦᱩᱭᱩᱜᱼᱟ ᱛᱚ᱾ ᱦᱮᱸ, ᱦᱮᱸ᱾ ᱟᱨ ᱱᱩᱠᱩ ᱫᱚ ᱱᱚᱝᱠᱟᱱ ᱜᱤᱫᱽᱨᱟᱹ ᱠᱟᱱᱟ ᱠᱚ, ᱱᱩᱠᱩ ᱫᱚᱯᱮ ᱵᱩᱡᱮᱫ ᱠᱚᱣᱟ ᱟᱭᱳ ᱵᱟᱵᱟ ᱵᱟᱝ, ᱵᱮᱥᱤᱨ ᱵᱷᱟᱜᱽ ᱨᱮᱱ ᱜᱤᱫᱟᱹᱨ᱾ ᱟᱫᱚ ᱱᱩᱠᱩ ᱫᱚ ᱡᱟ ᱠᱤᱪᱷᱩ ᱤᱧ ᱜᱮ ᱱᱩᱠᱩ ᱠᱚ ᱟᱥᱮᱱ ᱠᱚᱣᱟᱧ, ᱤᱫᱤ ᱠᱚᱣᱟᱧ, ᱫᱟᱬᱟᱱ ᱠᱚᱣᱟᱧ, ᱧᱮᱞ ᱠᱚᱣᱟᱧ᱾ ᱦᱮᱸ, ᱱᱚᱜᱼᱚ ᱱᱚᱝᱠᱟ᱾ ᱛᱮᱦᱮᱧ ᱫᱚ ᱱᱚᱣᱟ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪ ᱨᱮᱱᱟᱜ ᱱᱚᱰᱮ ᱵᱷᱩᱧᱜᱷᱚᱨᱟ ᱪᱟᱸᱜᱟ ᱢᱟᱛᱠᱚᱢ ᱨᱮ ᱟᱡᱳᱫᱤᱭᱟᱹ ᱵᱩᱨᱩ ᱵᱟᱧᱪᱟᱣ ᱵᱟᱠᱷᱨᱟ ᱜᱟᱯᱟᱞᱢᱟᱨᱟᱣ ᱛᱟᱦᱮᱸ ᱠᱟᱱᱟ᱾ ᱱᱚᱣᱟ ᱜᱟᱯᱟᱞᱢᱟᱨᱟᱣ ᱨᱮ ᱥᱮᱴᱮᱨ ᱟᱠᱟᱱ ᱫᱤᱥᱩᱣᱟᱹ ᱠᱚ ᱥᱮ ᱟᱹᱛᱩ ᱦᱚᱲ ᱠᱚ ᱞᱟᱹᱭ ᱥᱟᱰᱮ ᱥᱮ ᱢᱤᱴᱤᱝ ᱜᱚᱴᱟ ᱟᱠᱟᱱᱟ, ᱱᱚᱣᱟ ᱵᱚᱱ ᱧᱮᱞ ᱧᱟᱢ ᱠᱮᱫᱟ᱾ ᱥᱤᱫᱩ ᱠᱟᱹᱱᱦᱩ ᱢᱤᱥᱚᱱ ᱨᱮᱱ ᱠᱟᱹᱨᱤᱜᱚᱨ, ᱥᱟᱶᱛᱟ ᱥᱩᱥᱟᱹᱨᱤᱭᱟᱹ, ᱥᱚᱢᱟᱡᱽ ᱢᱟᱹᱱᱢᱤ ᱫᱩᱞᱟᱹᱲᱤᱭᱟᱹ, ᱞᱟᱭᱼᱞᱟᱠᱪᱟᱨ ᱮᱱᱮᱡ ᱥᱮᱨᱮᱧ ᱵᱟᱧᱪᱟᱣ ᱨᱮᱱ ᱡᱳᱫᱽᱫᱷᱟ ᱱᱚᱨᱮᱱ ᱦᱟᱸᱥᱫᱟ ᱜᱚᱢᱠᱮ ᱢᱮᱱ ᱠᱮᱫᱟᱭ, ᱫᱟᱭᱟ ᱜᱮ ᱟᱵᱚᱣᱟᱜ ᱟᱡᱳᱫᱤᱭᱟᱹ ᱵᱩᱨᱩ ᱨᱮ ᱡᱟᱯᱟᱱ ᱫᱤᱥᱚᱢ ᱠᱳᱢᱯᱟᱱᱤ ᱵᱤᱨ ᱜᱟᱡᱟᱲ ᱴᱟᱺᱰᱤ ᱠᱟᱛᱮ ᱯᱨᱚᱡᱮᱠᱴ ᱵᱮᱱᱟᱣ ᱞᱮᱠᱷᱟᱱᱮ ᱯᱩᱴᱩᱨ ᱪᱟᱵᱟᱜ ᱛᱟᱵᱚᱱᱟ ᱜᱚᱨᱚᱵᱽ ᱨᱮᱱᱟᱜ ᱟᱡᱳᱫᱤᱭᱟᱹ ᱵᱩᱨᱩ᱾ ᱚᱸᱰᱮ ᱨᱮᱱ ᱚᱱᱟ ᱵᱩᱨᱩ ᱵᱤᱨ ᱨᱮᱱ ᱡᱤᱵᱽ ᱡᱤᱭᱟᱹᱞᱤ ᱠᱚ ᱫᱟᱭᱟ ᱜᱮᱠᱚ ᱴᱟᱹᱨᱚᱜᱼᱟ᱾ ᱥᱟᱶᱛᱮ ᱵᱩᱨᱩ ᱨᱮᱱ ᱡᱟᱹᱛ ᱵᱷᱟᱭ ᱦᱚᱸᱠᱚ ᱞᱟᱜᱟ ᱚᱪᱚᱜ ᱛᱟᱵᱚᱱᱟ ᱟᱨ ᱵᱟᱹᱭᱥᱟᱹᱠᱷ ᱠᱩᱱᱟᱹᱢᱤ ᱫᱤᱥᱚᱢ ᱥᱮᱸᱫᱽᱨᱟ ᱦᱚᱸ ᱢᱟᱞᱚᱴᱚᱜ ᱛᱟᱵᱚᱱᱟ᱾ ᱱᱚᱣᱟ ᱠᱚ ᱩᱭᱦᱟᱹᱨ ᱵᱷᱟᱵᱽᱱᱟ ᱠᱮᱫ ᱛᱮ ᱡᱤᱣᱤ ᱨᱮ ᱵᱮᱥ ᱜᱮ ᱵᱟᱭ ᱟᱴᱠᱟᱨ ᱠᱮᱫᱟ᱾ ᱚᱱᱟᱛᱮ ᱱᱚᱣᱟ ᱦᱩᱞᱥᱟᱹᱭ ᱨᱮ ᱜᱚᱲᱚ ᱮᱢ ᱞᱟᱹᱜᱤᱫ ᱮ ᱟᱸᱡᱚᱢ ᱛᱚᱨᱟ ᱜᱮᱭ ᱫᱟᱹᱲ ᱟᱹᱜᱩ ᱟᱠᱟᱫᱟ᱾ ᱟᱨ ᱱᱚᱣᱟ ᱠᱟᱛᱷᱟᱭ ᱞᱟᱹᱭ ᱠᱮᱫᱟ, ᱫᱮᱞᱟ ᱥᱟᱱᱟᱢ ᱠᱚ ᱟᱜᱼᱥᱟᱨ, ᱠᱟᱹᱯᱤ, ᱛᱟᱲᱣᱟᱲᱤ, ᱴᱟᱢᱟᱠ ᱟᱛᱮ ᱴᱷᱩᱨᱜᱟᱹ ᱯᱨᱚᱡᱮᱠᱴ ᱵᱤᱨᱩᱫᱽ ᱨᱮ ᱦᱩᱞᱥᱟᱹᱭ ᱦᱩᱭᱩᱜ ᱛᱟᱵᱚᱱᱟ, ᱞᱟᱹᱲᱦᱟᱹᱭ ᱜᱮ ᱦᱩᱭᱩᱜ ᱛᱟᱵᱚᱱᱟ᱾ ᱚᱱᱟ ᱟᱜᱼᱥᱟᱨ ᱵᱟᱵᱚᱱ ᱥᱟᱵ ᱞᱮᱠᱷᱟᱱ, ᱴᱮᱸᱜᱚᱡ ᱵᱟᱵᱚᱱ ᱥᱟᱵ ᱞᱮᱠᱷᱟᱱ, ᱦᱟᱹᱛᱭᱟᱹᱨ ᱵᱟᱵᱚᱱ ᱥᱟᱵ ᱞᱮᱠᱷᱟᱱ, ᱟᱡᱚᱫᱤᱭᱟᱹ ᱵᱩᱨᱩ ᱨᱮᱱᱟᱜ ᱴᱷᱩᱨᱜᱟᱹ ᱯᱨᱚᱡᱮᱠᱴ ᱫᱚ ᱵᱟᱵᱚᱱ ᱵᱚᱱᱫᱚ ᱫᱟᱲᱮᱭᱟᱜᱼᱟ᱾ ᱯᱩᱨᱩᱞᱤᱭᱟᱹ ᱡᱮᱞᱟ ᱨᱮᱱᱟᱜ ᱟᱡᱚᱫᱤᱭᱟᱹ ᱵᱩᱨᱩ ᱪᱮᱛᱟᱱ ᱪᱟᱸᱜᱟ ᱢᱟᱛᱠᱚᱢ ᱢᱳᱲ ᱠᱷᱚᱱ ᱥᱟᱹᱜᱩᱱ ᱠᱷᱚᱵᱚᱨᱤᱭᱟᱹ ᱜᱩᱞᱟᱱ ᱪᱚᱸᱫᱽᱨᱚ ᱢᱩᱨᱢᱩ᱾ ᱵᱟᱧᱪᱟᱣ ᱦᱩᱭᱩᱜᱼᱟ, ᱵᱩᱨᱩ ᱦᱚᱲ ᱵᱟᱧᱪᱟᱣ ᱦᱩᱭᱩᱜᱼᱟ᱾ ᱱᱚᱜᱼᱚᱭ ᱡᱮ ᱱᱚᱜᱼᱚᱭ ᱱᱟ ᱡᱟᱦᱟᱸ ᱡᱚ ᱯᱚᱨᱤᱵᱮᱥ ᱠᱚ ᱵᱟᱹᱲᱤᱡ ᱪᱟᱵᱟᱭᱟ ᱦᱟᱸᱜ, ᱱᱚᱝᱠᱟ ᱪᱷᱤᱛᱤᱨ ᱵᱤᱛᱤᱨ ᱦᱟᱸᱜ᱾ ᱱᱩᱭ ᱡᱮ ᱢᱮᱱ ᱠᱮᱫᱟ, ᱡᱟᱦᱟᱸ ᱠᱟᱛᱷᱟ ᱠᱚ ᱢᱮᱱ ᱠᱮᱫᱟ, ᱟᱹᱰᱤ ᱫᱟᱢᱟᱱ ᱠᱟᱛᱷᱟ, ᱢᱚᱡᱽ ᱠᱟᱛᱷᱟᱭ ᱢᱮᱱ ᱠᱮᱫᱟ᱾ ᱠᱤᱱᱛᱩ ᱱᱚᱣᱟ ᱠᱚᱫᱚ ᱵᱟᱧᱪᱟᱣ ᱞᱟᱜᱟᱣ ᱵᱚᱱᱟ, ᱵᱟᱠᱷᱟᱡ ᱠᱤᱱᱛᱩ ᱟᱵᱚ ᱠᱚ ᱞᱟᱜᱟ ᱵᱚᱱᱟ᱾ ᱟᱨ ᱤᱧ ᱫᱚ ᱵᱟᱹᱵᱩ ᱥᱚᱡᱷᱮ ᱥᱚᱡᱷᱮ ᱠᱟᱛᱷᱟᱧ ᱢᱮᱱᱫᱟ, ᱢᱟᱱᱮ ᱟᱜᱼᱥᱟᱨ ᱠᱚᱦᱚᱸ ᱯᱷᱤᱴᱤᱝ ᱛᱟᱵᱚᱱ ᱯᱮ, ᱵᱟᱠᱷᱟᱡ ᱵᱟᱭ ᱠᱟᱡᱟᱭ᱾ ᱚᱵᱚᱥᱥᱳᱭ, ᱚᱵᱚᱥᱥᱳᱭ᱾ ᱤᱧ ᱞᱟᱹᱭ ᱟᱯᱮ ᱠᱟᱹᱱᱟᱹᱧ, ᱟᱹᱰᱤ ᱨᱟᱲ ᱪᱩᱣᱟᱲ ᱨᱮᱦᱚᱸ ᱫᱚᱨᱠᱟᱨ ᱢᱮᱱᱟᱜᱼᱟ, ᱥᱮ ᱪᱮᱫ ᱜᱚᱝᱠᱮ? ᱮᱠᱫᱚᱢ᱾ ᱤᱧ ᱞᱟᱹᱭ ᱟᱯᱮ ᱠᱟᱹᱱᱟᱹᱧ, ᱥᱚᱡᱷᱟ ᱟᱝᱜᱩᱞᱮ ᱜᱷᱤ ᱱᱟᱭ ᱩᱴᱷᱮ᱾ ᱴᱷᱤᱠ, ᱴᱷᱤᱠ᱾ ᱟᱨ ᱵᱟᱠᱷᱟᱡ ᱟᱢ ᱫᱚᱠᱚ ᱦᱟᱱᱛᱮ ᱱᱟᱛᱮ ᱠᱚ ᱞᱟᱜᱟ ᱢᱮ, ᱟᱢ ᱫᱚᱢ ᱢᱮᱱᱟ, "ᱢᱟᱭᱟ, ᱡᱚᱛᱚ ᱥᱮᱫ ᱠᱚ ᱞᱟᱜᱟᱧ ᱫᱟᱲᱮ᱾" ᱤᱧ ᱫᱚᱧ ᱢᱮᱱ ᱵᱟᱲᱟᱭ ᱜᱮᱭᱟ, ᱵᱩᱨᱩ ᱦᱚᱲ ᱵᱩᱨᱩ ᱟᱯᱮ ᱠᱚ ᱞᱟᱜᱟ ᱴᱟᱺᱰᱤ ᱯᱮ, ᱟᱯᱮ ᱵᱟᱝ ᱠᱚ ᱫᱚᱦᱚ ᱯᱮᱭᱟ ᱱᱚᱰᱮ, ᱟᱯᱮ ᱧᱮᱞ ᱯᱮ ᱥᱮ᱾ ᱱᱩᱭ ᱫᱟᱫᱟ ᱟᱹᱰᱤ ᱱᱟᱯᱟᱭ ᱠᱟᱛᱷᱟᱭ ᱢᱮᱱ ᱟᱠᱟᱫᱟ, ᱱᱟᱱᱟ ᱨᱚᱠᱚᱢ ᱯᱚᱞᱚᱥᱤ ᱠᱟᱛᱮ, ᱱᱟᱱᱟ ᱨᱚᱠᱚᱢ ᱠᱟᱛᱮ ᱟᱯᱮ ᱠᱚ ᱢᱮᱛᱟ ᱯᱮ, "ᱱᱚᱣᱟ ᱨᱮ ᱥᱚᱦᱤ ᱯᱮ, ᱱᱚᱣᱟ ᱨᱮ ᱮᱭ ᱯᱮ, ᱮᱭ ᱱᱚᱣᱟ ᱞᱮ ᱮᱢᱟ ᱯᱮ, ᱮᱭ ᱥᱟᱥᱛᱷᱚ ᱥᱮᱵᱤ", ᱴᱷᱤᱠ ᱜᱮ ᱢᱮᱱᱫᱟ, ᱩᱱᱠᱩ ᱫᱚ ᱪᱮᱫ ᱨᱮᱱ ᱟᱯᱮ ᱫᱚ ᱥᱟᱥᱛᱷᱚ, ᱟᱯᱮ ᱪᱮᱠᱟᱯ ᱦᱚᱲ ᱫᱚ ᱠᱟᱱᱟ ᱯᱮ? ᱩᱱᱠᱩ ᱫᱚ ᱟᱞᱟᱫᱟ ᱵᱤᱵᱷᱟᱜᱽ ᱢᱮᱱᱟᱜ ᱠᱚᱣᱟ᱾ ᱟᱨ ᱱᱚᱜᱼᱚ ᱱᱚᱝᱠᱟ ᱠᱟᱛᱮ ᱯᱚᱞᱚᱥᱤ ᱠᱟᱛᱮ ᱱᱟᱱᱟ ᱠᱟᱱᱰᱟ ᱟᱨ ᱠᱚ ᱵᱩᱡᱽ ᱟᱠᱟᱫ ᱵᱚᱱᱟ, ᱛᱚ ᱥᱟᱱᱛᱟᱲ ᱫᱚ ᱱᱩᱠᱩ ᱫᱚᱞᱮ ᱟᱹᱠᱷᱨᱤᱧ ᱠᱤᱨᱤᱧ ᱫᱟᱲᱮᱭᱟᱠᱚᱣᱟ, ᱦᱮᱸ ᱡᱮ ᱠᱤᱨᱤᱧ ᱫᱟᱲᱮᱭᱟᱠᱚᱣᱟ, ᱡᱟᱦᱟᱸ ᱞᱮ ᱢᱮᱛᱟ ᱠᱚᱣᱟ ᱛᱟ ᱜᱮ ᱦᱩᱭᱩᱜᱼᱟ᱾ ᱞᱟᱥᱴᱮ ᱦᱟᱺᱰᱤ ᱯᱟᱹᱣᱨᱟᱹ ᱠᱟᱛᱮ ᱦᱚᱸᱠᱚ ᱤᱭᱟᱹ ᱯᱮᱭᱟ᱾ ᱛᱚ ᱚᱱᱟᱛᱤᱧ ᱢᱮᱱᱫᱟ ᱡᱚᱛᱚ ᱠᱚᱜᱮ ᱠᱮᱴᱮᱡ ᱦᱩᱭᱩᱜᱼᱟ᱾ ᱟᱵᱚᱣᱟᱜ ᱱᱚᱜᱼᱚᱭ ᱡᱮ ᱵᱤᱨ ᱵᱩᱨᱩ ᱯᱨᱚᱠᱨᱤᱛᱤ ᱱᱚᱜᱼᱚᱭ ᱡᱮ ᱠᱚ ᱫᱷᱚᱝᱥᱚᱜ ᱠᱟᱱ ᱛᱟᱵᱚᱱᱟ, ᱪᱟᱵᱟᱭᱮᱫ ᱵᱚᱱᱟ, ᱚᱠᱟ ᱨᱮᱵᱚᱱ ᱛᱟᱦᱮᱱᱟ ᱟᱵᱚ? ᱟᱨ ᱟᱵᱚ ᱵᱟᱵᱚᱱ ᱵᱟᱧᱪᱟᱜᱼᱟ, ᱟᱵᱚᱨᱮᱱ ᱜᱤᱫᱟᱹᱨ ᱯᱤᱫᱟᱹᱨ ᱫᱚ ᱪᱮᱫ ᱠᱚ ᱪᱤᱠᱟᱹᱭᱟ? ᱛᱟᱦᱚᱞᱮ ᱱᱚᱜᱼᱚᱭ ᱡᱮ ᱱᱚᱣᱟ ᱠᱚ ᱯᱨᱚᱡᱮᱠᱴ ᱦᱩᱭᱩᱜᱼᱟ, ᱛᱤᱱᱟᱹᱜ ᱦᱚᱲ ᱵᱷᱟᱞᱮ ᱢᱮᱱᱛᱮ ᱪᱮᱫ ᱠᱟᱹᱢᱤ ᱟᱢ ᱫᱚᱢ ᱧᱟᱢᱟ? ᱠᱟᱹᱢᱤ ᱨᱮᱦᱚᱸ ᱵᱟᱝ ᱨᱮᱦᱚᱸ ᱟᱵᱚᱣᱟᱜ ᱠᱤᱱᱛᱩ ᱢᱤᱫᱴᱮᱡ ᱥᱩᱱᱫᱚᱨ ᱡᱤᱱᱤᱥ, ᱯᱚᱨᱤᱵᱮᱥ ᱢᱤᱫᱴᱮᱡ ᱱᱚᱥᱴᱚᱜ ᱠᱟᱱ ᱛᱟᱵᱚᱱᱟ᱾ ᱱᱩᱱᱟᱹᱜ ᱜᱟᱱ ᱫᱟᱨᱮ ᱠᱚ ᱢᱟᱜ ᱴᱟᱺᱰᱤ ᱪᱟᱵᱟᱭᱟ, ᱟᱨ ᱱᱚᱛᱮ ᱫᱚ ᱟᱯᱮ ᱜᱮᱯᱮ ᱢᱮᱱᱫᱟ ᱜᱟᱪᱷ ᱯᱟᱞᱦᱟᱭ ᱚᱠᱥᱤᱡᱮᱱ ᱫᱮ, ᱟᱨ ᱜᱟᱪᱷ ᱯᱟᱞᱦᱟᱭ তো আপনারা কেটে গুছাচ্ছে। কোন কোথা থেকে কে অক্সিজেন দিবে? ও অক্সিজেনের বোতল এনে দিবে আমাকে? ফসল দরকার না, আমাদের অক্সিজেন আছে আমাদের, সেই সম্পদটা আমাদের যেন না নষ্ট করে দিও। আমরা এমনিতেই ভালো আছি বাবু, আমরা সুন্দর আছি, এই তো আমাদের চাকরি, এইটাই তো চাকরি। আমাদের গাছপালা জঙ্গল থাকলেই তো আমাদের চাকরি। ᱟᱹᱰᱤ ᱱᱟᱯᱟᱭ ᱢᱮᱱᱟᱜ ᱵᱚᱱᱟ, ᱢᱚᱡᱽ ᱢᱮᱱᱟᱜ ᱵᱚᱱᱟ, ᱟᱵᱚᱣᱟᱜ ᱥᱟᱦᱤᱛᱛᱚ, ᱥᱚᱝᱥᱠᱨᱤᱛᱤ, ᱟᱹᱨᱤᱪᱟᱹᱞᱤ, ᱡᱚᱛᱚ ᱠᱤᱪᱷᱩ ᱢᱚᱡᱽ ᱜᱮ ᱢᱮᱱᱟᱜ ᱛᱟᱵᱚᱱᱟ᱾ ᱟᱨ ᱱᱚᱣᱟ ᱠᱚ ᱡᱩᱫᱤ ᱵᱟᱵᱚᱱ ᱴᱮᱠᱟᱣ ᱫᱟᱨᱟᱢᱟ, ᱠᱤᱱᱛᱩ ᱚᱱᱠᱟ ᱠᱟᱛᱮ ᱛᱚᱪ ᱱᱚᱪ ᱠᱟᱛᱮ ᱪᱷᱤᱛᱤᱨ ᱵᱤᱛᱤᱨ ᱠᱟᱛᱮ ᱮᱠᱫᱚᱢ ᱴᱷᱚᱠᱟ ᱪᱟᱵᱟ ᱵᱚᱱᱟ᱾ ᱚᱱᱟᱛᱮ ᱢᱟᱡᱷᱮ ᱢᱟᱡᱷᱮᱧ ᱢᱮᱱᱟ, ᱠᱟᱹᱴᱤᱡ ᱨᱟᱲ ᱪᱩᱲᱟᱲ ᱦᱩᱭᱩᱜᱼᱟ᱾ ᱮᱱ ᱦᱤᱞᱳᱜ ᱚᱱᱮ ᱨᱟᱱᱤᱜᱚᱸᱡᱽ ᱥᱮ ᱚᱠᱟ ᱨᱮᱱᱟᱜ ᱠᱟᱛᱷᱟ, ᱨᱟᱱᱤᱜᱚᱸᱡᱽ᱾ ᱧᱮᱞ ᱯᱮ ᱪᱮᱫ ᱞᱮᱠᱟ ᱩᱱᱠᱩ ᱟᱹᱰᱤ ᱨᱚᱠᱚᱢ ᱠᱚ ᱚᱵᱷᱤᱡᱳᱜᱽ ᱞᱮᱫᱟ, ᱟᱹᱰᱤ ᱨᱚᱠᱚᱢ ᱠᱚ ᱞᱟᱹᱭᱮᱫ ᱠᱚ ᱛᱮ ᱩᱱᱠᱩᱣᱟᱜ ᱠᱟᱛᱷᱟ ᱵᱟᱠᱚ ᱟᱸᱡᱚᱢᱮᱫ ᱛᱟᱦᱮᱸᱫ᱾ ᱞᱟᱥᱴᱮ ᱠᱚ ᱪᱤᱠᱟᱹ ᱠᱮᱫᱟ ᱢᱟᱥᱮ ᱧᱮᱞ ᱯᱮ, ᱥᱮᱭ ᱥᱤᱫᱷᱩ ᱠᱟᱹᱱᱦᱩ ᱛᱟᱠᱚᱣᱟᱜ ᱰᱟᱦᱟᱨ ᱠᱚ ᱥᱟᱵ ᱠᱮᱫᱟ᱾ ᱟᱫᱚ ᱤᱧ ᱢᱮᱱᱤᱧ, ᱥᱤᱫᱷᱩ ᱠᱟᱹᱱᱦᱩ ᱛᱟᱠᱚᱣᱟᱜ ᱰᱟᱦᱟᱨ ᱵᱟᱵᱚᱱ ᱥᱟᱵ ᱞᱮᱠᱷᱟᱱ ᱵᱟᱵᱚᱱ ᱵᱟᱧᱪᱟᱜᱼᱟ ᱦᱳ᱾ ᱟᱯᱮ ᱧᱮᱞ ᱯᱮ ᱞᱟᱥᱴᱮ ᱨᱮ, ᱤᱧ ᱢᱤᱫᱴᱮᱡ ᱦᱚᱲᱮ ᱢᱮᱱ ᱟᱠᱟᱫᱤᱧ ᱜᱮᱭᱟ, ᱢᱮᱱᱫᱟ, ᱟᱯᱮ ᱫᱚ ᱩᱱᱠᱩᱣᱟᱜ ᱨᱟᱥᱛᱟ ᱡᱩᱫᱤ ᱵᱟᱯᱮ ᱥᱟᱵᱟ, ᱟᱯᱮ ᱥᱟᱱᱛᱟᱲ ᱦᱚᱲ ᱵᱟᱯᱮ ᱵᱟᱧᱪᱟᱣ ᱫᱟᱲᱮᱭᱟᱜᱼᱟ, ᱵᱟᱵᱚᱱ ᱵᱟᱧᱪᱟᱜᱼᱟ᱾ ᱤᱧ ᱵᱩᱡᱽ ᱫᱟᱲᱮᱭᱟᱜ ᱠᱟᱱᱟ᱾ ᱟᱨ ᱟᱵᱚᱨᱮᱱ ᱦᱚᱲ ᱟᱵᱚ ᱟᱵᱚ ᱦᱚᱸ ᱢᱮᱱᱟᱜ ᱵᱚᱱᱟ ᱦᱟᱸᱜ, ᱡᱟᱦᱟᱸᱭ ᱜᱮ ᱡᱟᱦᱟᱸᱴᱟᱜ ᱢᱮᱛᱟ ᱵᱚᱱᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾